Hi guys, I am Priyo Ranjan Murmu this side. ᱛᱮᱦᱮᱧ ᱢᱤᱫᱴᱟᱝ ᱠᱟᱹᱦᱱᱤ ᱵᱚᱱ ᱟᱸᱡᱚᱢᱟ, ᱚᱱᱟ ᱫᱚ ᱦᱩᱭᱩᱜ ᱠᱟᱱᱟ ᱥᱟᱫᱚᱢ ᱟᱨ ᱢᱤᱫᱴᱟᱝ ᱦᱚᱲᱟᱜ᱾ ᱪᱚ ᱛᱟᱦᱚᱞᱮ ᱵᱮᱥᱤ ᱵᱟᱝ ᱵᱤᱞᱚᱢ ᱠᱟᱛᱮ ᱵᱚᱱ ᱮᱛᱚᱦᱚᱵ ᱞᱮᱜᱮ᱾ ᱢᱤᱫᱴᱮᱱ ᱦᱚᱲ ᱵᱤᱨ ᱨᱮ ᱯᱟᱨᱚᱢᱚᱜ ᱠᱟᱱ ᱛᱟᱦᱮᱸᱫ ᱥᱟᱫᱚᱢ ᱟᱛᱮ᱾ ᱥᱟᱫᱚᱢ ᱪᱮᱛᱟᱱ ᱨᱮ ᱫᱮᱡ ᱠᱟᱛᱮ ᱵᱤᱨ ᱨᱮ ᱯᱟᱨᱚᱢᱚᱜ ᱠᱟᱱ ᱠᱷᱟᱱ, ᱵᱤᱨ ᱦᱚᱨ ᱫᱚ ᱱᱟᱯᱟᱭ ᱵᱟᱝ ᱛᱟᱦᱮᱸ ᱠᱟᱱ ᱠᱷᱟᱹᱛᱤᱨ ᱢᱤᱫᱴᱮᱱ ᱠᱤᱪᱷᱩ ᱥᱟᱺᱜᱤᱧ ᱪᱟᱞᱟᱣ ᱠᱟᱛᱮ ᱥᱟᱫᱚᱢ ᱚᱱᱮ ᱞᱮᱸᱡᱮᱫ ᱠᱟᱛᱮ ᱢᱤᱫᱴᱮᱱ ᱰᱷᱚᱰᱟᱱ ᱨᱮ ᱧᱩᱨᱦᱟᱹᱜᱼᱟᱭ᱾ ᱰᱷᱚᱰᱟᱱ ᱨᱮ ᱧᱩᱨᱦᱟᱹᱭᱮᱱ ᱠᱷᱟᱱᱮ ᱟᱫᱚ ᱩᱱᱤ ᱨᱟᱠᱟᱵ ᱨᱮᱱᱟᱜ ᱮ ᱨᱤᱠᱟᱹᱭᱟ᱾ ᱞᱟᱜᱟ ᱵᱟᱲᱟ ᱠᱮᱫᱮᱭᱟᱭ ᱠᱚ ᱦᱚᱲᱮ, ᱥᱟᱜᱟᱢ ᱢᱟᱱᱮ ᱞᱟᱜᱟᱢ ᱨᱮ ᱥᱟᱵ ᱠᱟᱛᱮ ᱜᱚᱦᱚᱲ ᱵᱟᱲᱟ ᱠᱮᱫᱮᱭᱟ, ᱢᱮᱱᱠᱷᱟᱱ ᱵᱟᱭ ᱨᱟᱠᱟᱵ ᱫᱟᱲᱮᱭᱟᱫᱮᱭᱟ᱾ ᱵᱟᱭ ᱨᱟᱠᱟᱵ ᱫᱟᱲᱮᱭᱟᱫᱮ ᱠᱷᱟᱱ ᱟᱡ ᱥᱩᱨ ᱥᱩᱯᱩᱨ ᱦᱚᱲᱮ ᱯᱟᱸᱡᱟ ᱠᱮᱫ ᱠᱚᱣᱟ, ᱦᱚᱦᱚᱣᱟᱫ ᱠᱚᱣᱟᱭ, ᱮᱱ ᱨᱮᱦᱚᱸ ᱚᱠᱚᱭ ᱦᱚᱸ ᱵᱟᱭ ᱧᱟᱢ ᱞᱮᱫ ᱠᱚᱛᱮ, ᱢᱮᱱᱠᱷᱟᱱ ᱚᱠᱚᱭ ᱦᱚᱸ ᱩᱱᱤ ᱦᱚᱲ ᱵᱟᱭ ᱧᱟᱢ ᱞᱮᱫ ᱠᱚᱣᱟ᱾ ᱢᱩᱪᱟᱹᱫ ᱨᱮ ᱦᱮᱡ ᱠᱟᱛᱮ ᱟᱨᱦᱚᱸ ᱩᱱᱤ ᱚᱱᱟ ᱨᱟᱠᱟᱵ ᱨᱮᱱᱟᱜ ᱮ ᱪᱮᱥᱴᱟᱭᱟ, ᱢᱮᱱᱠᱷᱟᱱ ᱟᱭᱟᱜ ᱡᱟᱦᱟᱸ ᱛᱤᱱᱟᱹᱜ ᱧᱮᱞ ᱛᱮᱱᱟᱜ, ᱡᱟᱦᱟᱸ ᱛᱤᱱᱟᱹᱜ ᱟᱡ ᱨᱤᱠᱟᱹ ᱛᱮᱱᱟᱜ, ᱚᱠᱟ ᱦᱚᱸ ᱵᱟᱝ ᱠᱷᱟᱴᱟᱣ ᱞᱮᱱ ᱛᱟᱭᱟ᱾ ᱢᱩᱪᱟᱹᱫ ᱨᱮ ᱟᱡ ᱯᱷᱟᱭᱱᱟᱞᱤ ᱟᱡ ᱢᱚᱱᱮᱭᱟᱭ ᱡᱮ ᱤᱧ ᱱᱩᱭ ᱥᱟᱫᱚᱢ ᱱᱚᱰᱮ ᱵᱟᱹᱧ ᱨᱟᱠᱟᱵ ᱫᱟᱲᱮᱭᱟᱭᱟ ᱢᱮᱱᱛᱮ᱾ ᱡᱚᱠᱷᱚᱱ ᱚᱱᱟ ᱢᱚᱱᱮ ᱠᱟᱛᱮ ᱟᱫᱚ ᱚᱱᱟ ᱩᱭᱦᱟᱹᱨ ᱩᱭᱦᱟᱹᱨ ᱛᱮ ᱥᱮᱛᱟᱜ ᱠᱷᱚᱱ ᱛᱟᱨᱟᱥᱤᱧ ᱩᱛᱟᱹᱨᱚᱜᱼᱟ᱾ ᱡᱚᱠᱷᱚᱱ ᱜᱮ ᱛᱟᱨᱟᱥᱤᱧᱚᱜᱼᱟ, ᱩᱱ ᱟᱫᱚ ᱟᱡ ᱢᱤᱫᱴᱮᱱ ᱰᱤᱥᱤᱥᱮᱱᱮ ᱦᱟᱛᱟᱣᱟ ᱡᱮ ᱤᱧ ᱱᱩᱭ ᱥᱟᱫᱚᱢ ᱫᱚ ᱵᱟᱹᱧ ᱨᱟᱠᱟᱵ ᱫᱟᱲᱮᱭᱟᱭᱟ ᱢᱮᱱᱛᱮ, ᱱᱩᱭ ᱱᱚᱰᱮ ᱜᱮ ᱵᱟᱹᱜᱤ ᱦᱚᱴᱚ ᱠᱟᱛᱮ ᱤᱧ ᱪᱟᱞᱟᱜ ᱦᱩᱭᱩᱜ ᱛᱤᱧᱟᱹ᱾ ᱟᱫᱚ ᱚᱱᱟ ᱩᱭᱦᱟᱹᱨ ᱠᱟᱛᱮ ᱟᱫᱚ ᱢᱚᱱᱮᱭᱟ ᱡᱮ ᱛᱟᱦᱚᱞᱮ ᱪᱮᱫ ᱤᱧ ᱪᱤᱠᱟᱹᱭᱟ, ᱱᱩᱭ ᱱᱚᱰᱮᱧ ᱛᱚᱯᱟ ᱦᱚᱴᱚ ᱠᱟᱭᱟ ᱟᱨᱤᱧ ᱪᱟᱞᱟᱜᱼᱟ᱾ ᱟᱫᱚ ᱡᱚᱠᱷᱚᱱ ᱚᱱᱟ ᱩᱭᱦᱟᱹᱨᱟᱭ, ᱟᱫᱚ ᱩᱭᱦᱟᱹᱨ ᱠᱟᱛᱮ ᱜᱮ ᱚᱱᱠᱟᱭ ᱠᱟᱹᱢᱤᱭᱟ᱾ ᱟᱡ ᱥᱩᱨ ᱥᱩᱯᱩᱨ ᱨᱮᱱᱟᱜ ᱦᱟᱥᱟ ᱠᱚ, ᱫᱷᱤᱨᱤ ᱠᱚ ᱟᱹᱜᱩ ᱠᱟᱛᱮ ᱚᱱᱟ ᱥᱟᱫᱚᱢ ᱪᱮᱛᱟᱱ ᱨᱮ ᱩᱵ ᱟᱭᱟᱭ᱾ ᱟᱨ ᱚᱱᱠᱟ ᱟᱫᱚ ᱡᱚᱛᱚᱠᱷᱚᱱ ᱵᱟᱭ ᱛᱚᱯᱟᱜ ᱠᱟᱱ ᱩᱱ ᱜᱷᱟᱹᱲᱤᱡ ᱫᱚ ᱩᱵ ᱟᱠᱟᱜᱮ ᱢᱮᱱᱟᱭᱟ᱾ ᱛᱟᱦᱚᱞᱮ ᱠᱷᱟᱱ ᱫᱚ ᱡᱚᱠᱷᱚᱱ ᱜᱮ ᱚᱱᱟᱭ ᱩᱵ ᱟᱭ ᱠᱟᱱᱟ ᱦᱟᱥᱟ, ᱩᱱ ᱟᱫᱚ ᱩᱱᱤ ᱥᱟᱫᱚᱢᱮ ᱢᱚᱱᱮᱭᱟ ᱡᱮ ᱤᱧ ᱨᱮᱱ ᱢᱟᱹᱞᱤᱠ ᱛᱚ ᱤᱧ ᱜᱚᱲᱚᱣᱟᱹᱧ ᱠᱟᱱᱟᱭ᱾ ᱛᱟᱦᱚᱞᱮ ᱟᱡ ᱚᱱᱟ ᱡᱚᱠᱷᱚᱱ ᱢᱚᱱᱮᱭᱟᱭ, ᱩᱱ ᱠᱷᱟᱱ ᱜᱮ ᱟᱫᱚ ᱩᱱᱤ ᱥᱟᱫᱚᱢ ᱟᱡ ᱡᱚᱠᱷᱚᱱ ᱜᱮ ᱦᱟᱥᱟᱭ ᱩᱵ ᱟᱭᱟ, ᱩᱱ ᱠᱷᱟᱱ ᱜᱮ ᱩᱱᱤ ᱥᱟᱫᱚᱢ ᱦᱚᱲᱢᱚᱭ ᱞᱟᱲᱟᱣ ᱛᱟᱭᱟ᱾ ᱡᱚᱠᱷᱚᱱ ᱜᱮ ᱩᱵ ᱟᱭᱟ, ᱩᱱ ᱠᱷᱟᱱ ᱜᱮ ᱦᱚᱲᱢᱚᱭ ᱞᱟᱲᱟᱣ ᱛᱟᱭᱟ᱾ ᱚᱱᱟ ᱞᱟᱲᱟᱣ ᱞᱟᱲᱟᱣ ᱛᱮ ᱚᱱᱟ ᱞᱟᱲᱟᱣ ᱞᱮᱱᱠᱷᱟᱱ ᱜᱮ ᱚᱱᱟ ᱦᱟᱥᱟ ᱞᱟᱛᱟᱨ ᱪᱟᱞᱟᱜᱼᱟ᱾ ᱟᱨ ᱚᱱᱟ ᱛᱤᱱ ᱫᱷᱟᱣ ᱩᱵ ᱟᱭ, ᱩᱱ ᱫᱷᱟᱣ ᱚᱱᱮ ᱡᱮ ᱞᱟᱲᱟᱣᱱᱟᱭ, ᱚᱱᱟ ᱠᱷᱚᱱ ᱜᱮ ᱚᱱᱟ ᱟᱡ ᱦᱟᱥᱟ ᱦᱚᱸ ᱨᱟᱠᱟᱵ ᱨᱟᱠᱟᱵ ᱛᱮ ᱠᱟᱹᱡ ᱠᱟᱹᱡ ᱛᱮ ᱡᱚᱠᱷᱚᱱ ᱚᱱᱟ ᱦᱟᱥᱟ ᱨᱮ ᱞᱮᱵᱮᱫ ᱞᱮᱵᱮᱫ ᱛᱮ ᱨᱟᱠᱟᱵ ᱦᱤᱡᱩᱜᱼᱟᱭ ᱯᱩᱨᱟᱹᱴᱟ᱾ ᱟᱫᱚ ᱱᱚᱣᱟ ᱧᱮᱞ ᱠᱟᱛᱮᱫ ᱩᱱᱤ ᱢᱟᱹᱞᱤᱠᱮ ᱦᱟᱦᱟᱲᱟᱜ ᱩᱛᱟᱹᱨᱚᱜᱼᱟ ᱡᱮ ᱤᱧ ᱛᱚ ᱱᱩᱭᱤᱧ ᱛᱚᱯᱟᱭᱮ ᱠᱟᱱ ᱛᱟᱦᱮᱸᱫ, ᱱᱩᱭ ᱛᱚ ᱤᱧ ᱜᱚᱡ ᱞᱟᱹᱜᱤᱫ ᱤᱧ ᱨᱤᱠᱟᱹ ᱞᱮᱫ ᱛᱟᱦᱮᱸᱫ ᱡᱮ ᱵᱟᱭ ᱨᱟᱠᱟᱵ ᱫᱟᱲᱮᱭᱟᱜᱼᱟ, ᱚᱱᱟ ᱦᱚᱛᱮᱡ ᱛᱮ ᱤᱧ ᱦᱟᱥᱟᱧ ᱩᱵ ᱟᱭ ᱠᱟᱱ ᱛᱟᱦᱮᱸᱫ, ᱢᱮᱱᱠᱷᱟᱱ ᱪᱤᱠᱟᱹᱛᱮ ᱨᱟᱠᱟᱵ ᱦᱮᱡ ᱮᱱᱟᱭ? ᱱᱚᱝᱠᱟ ᱜᱮ ᱟᱵᱚᱣᱟᱜ ᱡᱤᱭᱚᱱ ᱨᱮᱦᱚᱸ ᱟᱹᱰᱤ ᱦᱚᱲ ᱜᱮ ᱟᱵᱚ ᱵᱟᱝ ᱠᱚ ᱨᱟᱠᱟᱵ ᱦᱚᱪᱚ ᱟᱵᱚᱱᱟ᱾ ᱟᱹᱰᱤ ᱦᱚᱲ ᱜᱮ ᱟᱵᱚ ᱫᱟᱵᱟᱣ ᱫᱚᱦᱚ ᱨᱮᱱᱟᱜ ᱠᱚ ᱪᱮᱥᱴᱟᱭᱟ᱾ ᱟᱹᱰᱤ ᱦᱚᱲ ᱜᱮ ᱟᱵᱚ ᱚᱱᱟ ᱦᱟᱥᱟ ᱥᱟᱶ ᱠᱷᱚᱱ ᱪᱮᱛᱟᱱ ᱥᱮᱫ ᱵᱟᱠᱚ ᱨᱟᱠᱟᱵ ᱦᱚᱪᱚ ᱫᱟᱲᱮᱭᱟᱢᱟ᱾ ᱟᱵᱚ ᱦᱚᱸ ᱩᱱᱤ ᱥᱟᱫᱚᱢ ᱞᱮᱠᱟᱜᱮ, ᱩᱱᱤ ᱥᱟᱫᱚᱢ ᱞᱮᱠᱟᱜᱮ ᱦᱟᱥᱟ ᱨᱮ ᱢᱤᱫ ᱢᱤᱫ ᱛᱮ ᱞᱮᱵᱮᱫ ᱠᱟᱛᱮ, ᱢᱤᱫ ᱵᱟᱨ ᱡᱟᱸᱜᱟ ᱞᱮᱵᱮᱫ ᱠᱟᱛᱮ ᱜᱮ ᱞᱟᱦᱟ ᱤᱫᱤᱜ ᱦᱩᱭᱩᱜ ᱛᱟᱵᱚᱱᱟ᱾ ᱦᱚᱲ ᱫᱟᱵᱟᱣ ᱫᱚᱦᱚ ᱨᱮᱱᱟᱜ ᱠᱚ ᱪᱮᱥᱴᱟᱭᱟ, ᱦᱚᱲ ᱵᱟᱝ ᱠᱚ ᱨᱟᱠᱟᱵ ᱦᱚᱪᱚ ᱟᱢᱟ, ᱦᱚᱲ ᱛᱟᱭᱚᱢ ᱥᱮᱫ ᱠᱷᱚᱱ ᱠᱚ ᱚᱨ ᱢᱮᱭᱟ᱾ ᱢᱮᱱ ᱟᱢ ᱛᱚᱵᱮ ᱢᱤᱫᱴᱮᱱ ᱠᱟᱛᱷᱟ ᱫᱤᱥᱟᱹ ᱫᱚᱦᱚ ᱠᱟᱜ ᱢᱮ ᱡᱮ ᱦᱚᱲ ᱡᱚᱠᱷᱚᱱ ᱜᱮ ᱵᱟᱠᱚ ᱨᱟᱠᱟᱵ ᱦᱚᱪᱚ ᱟᱢ ᱠᱟᱱᱟ ᱚᱛ ᱠᱷᱚᱱ, ᱟᱢ ᱦᱚᱸ ᱢᱤᱫᱴᱟᱝ ᱤᱛᱟᱹ ᱠᱟᱱ ᱜᱮᱭᱟᱢ ᱥᱮ ᱫᱟᱨᱮ ᱨᱮᱱ ᱢᱤᱫᱴᱮᱱ ᱡᱚ ᱠᱟᱱ ᱜᱮᱭᱟᱢ᱾ ᱡᱟᱝ ᱡᱟᱦᱟᱸ ᱞᱮᱠᱟ ᱚᱛ ᱨᱮ ᱛᱚᱯᱟ ᱞᱮᱱᱠᱷᱟᱱ ᱱᱟᱥᱮᱱᱟᱜ ᱫᱟᱜ ᱡᱟᱹᱲᱤ ᱧᱟᱢ ᱞᱮᱠᱷᱟᱱ ᱜᱮ ᱠᱟᱹᱡ ᱠᱟᱹᱡ ᱛᱮ ᱥᱟᱜᱮᱱ ᱨᱟᱠᱟᱵ ᱠᱟᱛᱮ ᱟᱹᱰᱤ ᱢᱟᱨᱟᱝ, ᱟᱹᱰᱤ ᱢᱟᱨᱟᱝ, ᱟᱹᱰᱤ ᱢᱟᱨᱟᱝ ᱫᱟᱨᱮ ᱵᱮᱱᱟᱜᱼᱟ᱾ ᱚᱱᱠᱟ ᱜᱮ ᱟᱵᱚ ᱦᱚᱸ ᱚᱱᱮ ᱚᱱᱟ ᱦᱟᱥᱟ ᱨᱮ ᱞᱮᱵᱮᱫ ᱠᱟᱛᱮ ᱜᱮ ᱪᱮᱛᱟᱱ ᱥᱮᱫ ᱨᱟᱠᱟᱵ ᱠᱟᱛᱮ ᱢᱤᱫᱴᱮᱱ ᱟᱹᱰᱤ ᱢᱟᱨᱟᱝ ᱫᱟᱨᱮ ᱞᱮᱠᱟ ᱜᱮ ᱵᱮᱱᱟᱜ ᱦᱩᱭᱩᱜ ᱛᱟᱵᱚᱱᱟ᱾ ᱛᱚ ᱱᱚᱣᱟ ᱢᱮᱥᱮᱡᱽ ᱮᱯᱞᱟᱭ ᱢᱮ ᱟᱢᱟᱜ ᱱᱚᱣᱟ, apply this message your life᱾ ᱟᱨ ᱱᱚᱣᱟ ᱱᱚᱞᱮᱡᱽ ᱦᱚᱲ ᱴᱷᱮᱱ ᱥᱮᱭᱟᱨ ᱟᱠᱚ ᱢᱮ, ᱥᱟᱵᱥᱠᱨᱟᱭᱤᱵᱽ ᱢᱮ, ᱪᱮᱱᱮᱞ ᱥᱟᱵᱥᱠᱨᱟᱭᱤᱵᱽ ᱢᱮ, ᱥᱟᱶᱨᱮ ᱛᱟᱦᱮᱱ ᱢᱮ, ᱡᱚᱯᱲᱟᱣ ᱛᱟᱦᱮᱱ ᱢᱮ ᱟᱨ ᱟᱢᱛᱮ ᱟᱢ ᱵᱮᱱᱟᱜ ᱢᱮ᱾